ᱛᱚ ᱡᱟᱦᱟᱸ ᱠᱚᱨᱮᱧ ᱞᱟᱹᱭ ᱵᱟᱲᱟ ᱟᱠᱟᱫ ᱠᱷᱟᱡ, ᱡᱩᱫᱤ ᱯᱮ ᱟᱸᱡᱚᱢ ᱠᱟᱜ ᱠᱷᱟᱡ ᱫᱚ ᱠᱚᱲᱟ ᱠᱚ ᱵᱟᱠᱷᱨᱟ ᱫᱚ ᱴᱷᱤᱠ ᱜᱮᱭᱟ, ᱢᱮᱱᱠᱷᱟᱱ ᱱᱚᱣᱟ ᱟᱹᱛᱩ ᱠᱚᱨᱮᱱ ᱜᱚᱜᱚ ᱵᱟᱵᱟ ᱥᱮ ᱟᱨᱦᱚᱸ ᱡᱟᱦᱟᱸᱭ ᱢᱮᱱᱟᱜ ᱠᱟᱜ ᱠᱚᱣᱟ, ᱵᱟᱠᱚ ᱟᱸᱡᱚᱢ ᱵᱟᱲᱟ ᱠᱟᱫᱟ, ᱩᱱᱠᱩ ᱵᱟᱠᱷᱨᱟ᱾ ᱟᱨ ᱟᱯᱮ ᱢᱟ ᱠᱟᱡᱟᱠ ᱯᱮ ᱨᱟᱹᱥᱠᱟᱹᱜ ᱠᱟᱱ, ᱵᱟᱰᱟᱭ ᱜᱮ᱾ ᱟᱹᱰᱤ ᱢᱚᱡᱽ ᱢᱤᱫᱴᱮᱡ ᱥᱟᱭᱨᱤ, ᱱᱚᱝᱠᱟᱱ ᱥᱟᱭᱨᱤ ᱠᱚ ᱢᱮᱱᱟ ᱵᱚᱞᱮ, ᱪᱮᱫ ᱠᱚ ᱢᱮᱱ ᱠᱮᱫᱟ, ᱨᱟᱹᱥᱠᱟᱹ ᱠᱟᱛᱷᱟ, ᱱᱚᱝᱠᱟᱱ ᱠᱟᱛᱷᱟ᱾ ᱵᱟᱰᱟᱭ ᱵᱚᱱ? ᱟᱨᱮ ᱵᱟᱯᱞᱟ ᱨᱮ ᱵᱟᱹᱦᱩ ᱛᱩᱞ ᱥᱚᱢᱚᱭ ᱡᱮᱢᱚᱱ ᱞᱟᱜᱟᱜᱼᱟ ᱫᱟᱹᱣᱲᱟᱹ, ᱟᱨᱮ ᱵᱟᱯᱞᱟ ᱨᱮ ᱵᱟᱹᱦᱩ ᱛᱩᱞ ᱥᱚᱢᱚᱭ ᱡᱮᱢᱚᱱ ᱞᱟᱜᱟᱜᱼᱟ ᱫᱟᱹᱣᱲᱟᱹ, ᱚᱱᱠᱟ ᱜᱮ ᱯᱨᱳᱜᱨᱟᱢ ᱴᱟᱺᱰᱤ ᱨᱮ ᱠᱩᱲᱤ ᱯᱚᱴᱟᱣ ᱞᱟᱹᱜᱤᱫ ᱧᱩ ᱦᱩᱭᱩᱜᱼᱟ ᱯᱟᱹᱣᱨᱟᱹ᱾ ᱦᱮᱸ ᱥᱮ ᱵᱟᱝᱭᱟ? ᱡᱩᱫᱤ ᱟᱢ ᱢᱚᱡᱽ ᱢᱚᱱ ᱛᱮ ᱡᱩᱫᱤ ᱢᱤᱫᱴᱮᱡ ᱠᱩᱲᱤ ᱡᱩᱫᱤᱢ ᱨᱚᱲᱟᱭᱟ ᱥᱮ, ᱢᱚᱡᱽ ᱢᱚᱱ ᱛᱮ ᱡᱩᱫᱤ ᱢᱤᱫᱴᱮᱡ ᱠᱩᱲᱤᱢ ᱨᱚᱲᱟᱭᱟ ᱱᱚᱣᱟ ᱯᱨᱳᱜᱨᱟᱢ ᱴᱟᱺᱰᱤ ᱨᱮ, ᱩᱱᱤ ᱠᱩᱲᱤ ᱨᱚᱲ ᱜᱮ ᱵᱟᱭ ᱨᱚᱲ ᱟᱢᱟ᱾ ᱡᱩᱫᱤ ᱜᱟᱱ ᱵᱟᱨ ᱯᱮᱠ ᱯᱟᱲᱟᱣ ᱱᱟ ᱦᱳ, ᱦᱟᱭ ᱨᱮ ᱠᱟᱛᱷᱟ, ᱩᱱᱤ ᱠᱩᱲᱤ ᱫᱚ ᱪᱮᱫ ᱭᱟ, ᱟᱡ ᱜᱚᱜᱚ ᱦᱚᱸᱭ ᱨᱚᱲᱟ᱾ ᱟᱫᱚ ᱨᱚᱲ ᱨᱮᱭᱟᱜ ᱵᱚᱞᱮ ᱴᱮᱠᱱᱤᱠ ᱪᱟᱹᱭᱟ ᱵᱚᱞᱮ, ᱦᱮᱸ ᱥᱮ ᱵᱟᱝ? ᱟᱫᱚ ᱚᱱᱟᱛᱮᱧ ᱢᱮᱱᱟ, ᱟᱯᱮ ᱠᱚᱲᱟᱧ ᱢᱮᱛᱟ ᱯᱮᱭᱟ, ᱵᱟᱨ ᱯᱮᱠ ᱜᱟᱱ ᱯᱟᱹᱣᱨᱟᱹ ᱦᱟᱺᱰᱤ ᱧᱩᱭ ᱯᱮ᱾ ᱟᱨᱮ ᱵᱟᱨ ᱯᱮᱠ ᱜᱟᱱ ᱯᱟᱹᱣᱨᱟᱹ ᱦᱟᱺᱰᱤ ᱧᱩᱭ ᱯᱮ, ᱟᱨ ᱱᱚᱰᱮ ᱠᱩᱲᱤ ᱯᱚᱴᱟᱣ ᱠᱟᱛᱮ ᱦᱟᱱᱟ ᱜᱟᱡᱟᱲ ᱥᱮᱫ ᱨᱮ ᱜᱤᱛᱤᱡ ᱠᱚᱜ ᱯᱮ᱾ ᱦᱮᱸ ᱥᱮ ᱵᱟᱝ ᱭᱟ? ᱟᱫᱚ ᱟᱵᱚ ᱠᱚᱲᱟ ᱵᱟᱠᱷᱨᱟ ᱫᱚ ᱚᱱᱠᱟ ᱜᱮᱛᱚ ᱦᱳ᱾ ᱟᱫᱚ ᱪᱮᱫ ᱵᱚᱞᱮ ᱠᱚ ᱢᱮᱱ ᱠᱮᱫᱟ, ᱨᱟᱹᱥᱠᱟᱹ ᱠᱟᱛᱷᱟ, ᱱᱚᱝᱠᱟᱱ ᱠᱟᱛᱷᱟ᱾ ᱮᱱᱟᱱᱚᱜ ᱤᱧᱤᱧ ᱦᱮᱡ ᱮᱱᱟ, ᱟᱫᱚ ᱱᱚᱜᱼᱚ ᱱᱚᱰᱮ ᱩᱱᱠᱩ ᱠᱚᱲᱟ ᱠᱚ ᱵᱟᱰᱟᱭᱟ, ᱵᱟᱨᱭᱟ ᱤᱭᱩᱴᱩᱵᱟᱨ ᱠᱚᱲᱟ ᱠᱤᱱ ᱛᱟᱦᱮᱸ ᱠᱟᱱᱟ᱾ ᱟᱫᱚ ᱦᱮᱸ, ᱱᱚᱰᱮ, ᱦᱮᱸ, ᱚᱱᱛᱮ ᱨᱮᱜᱮ, ᱦᱮᱸ, ᱚᱱᱛᱮ ᱨᱮᱜᱮ, ᱟᱪᱪᱷᱟ, ᱚᱱᱛᱮ ᱨᱮᱜᱮ, ᱟᱪᱪᱷᱟ᱾ ᱢᱤᱫᱴᱮᱡ ᱠᱩᱲᱤ ᱱᱚᱰᱮ ᱢᱟᱥᱠ ᱮ ᱦᱚᱨᱚᱜ ᱠᱟᱫᱟ, ᱟᱨ ᱟᱹᱰᱤ ᱢᱚᱡᱽ ᱠᱟᱛᱷᱟ, ᱟᱹᱰᱤ ᱢᱚᱡᱽ, ᱦᱟᱭ ᱨᱮ, ᱮᱥᱮᱞ ᱥᱟᱯᱷᱟ ᱠᱩᱲᱤᱭᱟ᱾ ᱟᱫᱚᱧ ᱨᱚᱲ ᱟᱫᱮᱭᱟ, ᱠᱷᱟᱹᱞᱤᱧ ᱢᱮᱛᱟ ᱫᱮᱭᱟ, "ᱚᱠᱟᱨᱮᱱ ᱠᱟᱱᱟᱢ?" ᱪᱮᱫ ᱮ ᱢᱮᱱ ᱠᱮᱫᱟ ᱦᱟᱸᱜ ᱭᱟ, ᱚᱠᱚᱭ ᱛᱟᱦᱮᱸ ᱠᱟᱱᱟ ᱱᱚᱰᱮ? ᱢᱮᱱ ᱠᱮᱫᱟ, "ᱤᱧ ᱫᱚ ᱵᱟᱹᱧ ᱵᱟᱲᱟᱭᱟ᱾" ᱢᱮᱛᱟᱭ ᱠᱟᱹᱱᱟᱹᱧ, "ᱪᱮᱫ ᱛᱟᱢ ᱧᱩᱛᱩᱢ?" "ᱵᱟᱹᱧ ᱵᱟᱲᱟᱭᱟ᱾" "ᱟᱢ ᱜᱚᱜᱚ ᱟᱢ ᱵᱟᱵᱟᱣᱟᱜ ᱧᱩᱛᱩᱢ?" ᱤᱧ ᱫᱚ ᱵᱟᱹᱧ ᱵᱟᱰᱟᱭᱟ᱾ ᱦᱟᱭᱟ, ᱟᱭᱟᱜ ᱫᱚ ᱧᱩᱛᱩᱢ ᱦᱚᱸ ᱵᱟᱹᱧ ᱵᱟᱰᱟᱭᱟ, ᱴᱚᱞᱟ ᱦᱚᱸ ᱵᱟᱹᱧ ᱵᱟᱰᱟᱭᱟ, ᱟᱡ ᱜᱚᱜᱚ ᱟᱡ ᱵᱟᱵᱟᱣᱟᱜ ᱧᱩᱛᱩᱢ ᱦᱚᱸ ᱵᱟᱹᱧ ᱵᱟᱰᱟᱭᱟ᱾ ᱛᱤᱱᱟᱹᱜ ᱢᱚᱡᱽ ᱧᱩᱛᱩᱢ ᱛᱟᱭ᱾ ᱟᱫᱚ ᱩᱱᱤ ᱠᱩᱲᱤ ᱦᱟᱭ ᱨᱮ, ᱱᱤᱛᱚᱜ ᱢᱟ ᱡᱮᱢᱚᱱ ᱛᱮᱢᱚᱱ, ᱟᱨ ᱮᱱᱟᱱᱚᱜ ᱢᱟᱧ ᱧᱮᱞᱮ ᱠᱟᱱ ᱦᱟᱱ ᱦᱟᱱᱛᱮ ᱨᱮ ᱠᱟᱢᱥᱟᱣ ᱵᱟᱲᱟᱭ ᱠᱟᱱ᱾ ᱟᱫᱚ ᱪᱮᱫ ᱵᱚᱞᱮᱧ ᱢᱮᱱᱟ, ᱟᱫᱚ ᱩᱱᱤ ᱫᱚ ᱱᱤᱛᱚᱜ ᱫᱚ ᱵᱟᱹᱧ ᱢᱮᱛᱟᱭᱟ, ᱩᱱᱤ ᱫᱚ ᱯᱨᱳᱜᱨᱟᱢ ᱴᱟᱺᱰᱤ ᱨᱮᱜᱮ ᱢᱮᱱᱟᱭ ᱠᱟᱫᱮᱭᱟ᱾ ᱟᱫᱚ ᱠᱤᱪᱷᱩ ᱜᱟᱱ ᱡᱟᱦᱟᱸ ᱯᱨᱳᱜᱨᱟᱢ ᱧᱮᱞ ᱠᱚ ᱦᱮᱡ ᱟᱠᱟᱱ, ᱢᱮᱱᱠᱷᱟᱱ ᱯᱨᱳᱜᱨᱟᱢ ᱴᱟᱺᱰᱤ ᱨᱮᱫᱚ ᱵᱟᱹᱱᱩᱜ ᱠᱟᱜ ᱠᱚᱣᱟ ᱭᱟ᱾ ᱢᱟ ᱦᱟᱸᱜ ᱦᱟᱱᱮ ᱦᱟᱱᱛᱮ ᱠᱚᱭᱚᱜ ᱯᱮ, ᱜᱟᱹᱰᱤ ᱛᱮᱠᱚ ᱫᱮᱡ ᱦᱤᱡᱩᱜ ᱠᱟᱱᱟ, ᱯᱷᱮᱰᱚᱜ ᱠᱟᱱᱟ ᱠᱚ, ᱟᱨᱚ ᱠᱚ ᱫᱮᱡ ᱤᱫᱤᱭᱮᱫ ᱠᱚᱣᱟ, ᱦᱮᱸ ᱥᱮ ᱵᱟᱝ? ᱟᱨ ᱟᱵᱚ ᱠᱚᱲᱟ ᱫᱚ ᱪᱮᱫ ᱵᱚᱱ ᱪᱤᱠᱟᱭᱫᱟ? ᱱᱚᱰᱮ ᱵᱟᱨ ᱯᱮᱠ ᱜᱟᱱ ᱯᱟᱹᱣᱨᱟᱹ ᱵᱚᱱ ᱧᱩᱭᱫᱟ, ᱱᱚᱰᱮ ᱥᱤᱝᱜᱟᱨ ᱠᱚ ᱥᱮᱨᱮᱧ ᱫᱟ, ᱟᱨ ᱱᱚᱰᱮ ᱟᱵᱚ ᱵᱚᱱ ᱫᱚᱱ ᱵᱟᱲᱟᱭ ᱠᱟᱱᱟ ᱡᱷᱤᱢᱟᱹ ᱥᱤᱢ ᱞᱮᱠᱟ᱾ ᱟᱫᱚ ᱩᱱᱠᱩ ᱠᱩᱲᱤ ᱵᱚᱱ ᱢᱮᱛᱟ ᱠᱚᱣᱟ, ᱡᱟᱦᱟᱸᱭ ᱠᱚ ᱠᱩᱲᱤ ᱧᱮᱧᱮᱞ ᱠᱚ ᱦᱤᱡᱩᱜ ᱠᱟᱱ ᱟᱨ ᱵᱟᱠᱚ ᱧᱮᱞᱮᱫ ᱠᱟᱱ, ᱟᱨ ᱡᱟᱦᱟᱸᱭ ᱠᱚᱠᱚ ᱫᱩᱲᱩᱵ ᱠᱟᱛᱮ ᱠᱚ ᱧᱮᱞᱮᱫ ᱠᱟᱱ, ᱩᱱᱠᱩ ᱫᱚ ᱵᱟᱵᱚᱱ ᱢᱮᱛᱟ, ᱩᱱᱠᱩ ᱫᱚ ᱢᱚᱡᱽ ᱠᱩᱲᱤ ᱠᱟᱱᱟ ᱠᱚ, ᱩᱱᱠᱩ ᱫᱚ ᱢᱚᱡᱽ ᱠᱩᱲᱤ ᱠᱟᱱᱟ ᱠᱚ, ᱩᱱᱠᱩ ᱫᱚ ᱵᱟᱝ᱾ ᱡᱟᱦᱟᱸ ᱢᱟ ᱦᱟᱸᱜ ᱢᱤᱫ ᱜᱷᱟᱹᱲᱤ ᱯᱚᱨ ᱯᱚᱨ ᱚᱱᱛᱮ ᱯᱮ ᱠᱚᱭᱚᱜᱟ, ᱤᱧ ᱡᱩᱫᱤ ᱮᱲᱮ ᱠᱟᱛᱷᱟᱧ ᱢᱮᱱᱮᱫ ᱠᱟᱱ ᱠᱷᱟᱡ᱾ ᱱᱤᱛᱚᱜ ᱫᱚ ᱵᱟᱝ, ᱦᱟᱱᱮ ᱢᱤᱫᱴᱮᱡ ᱦᱟᱸᱜ ᱵᱟᱭᱤᱠ ᱦᱤᱡᱩᱜ ᱠᱟᱱᱟ, ᱚᱸᱰᱮ ᱢᱤᱫᱴᱮᱡ ᱠᱩᱲᱤ ᱫᱚ ᱛᱟᱭᱱᱚᱢ ᱥᱮᱫ ᱨᱮ ᱫᱮᱡ ᱠᱚᱜ ᱜᱮᱭᱟ᱾ ᱡᱚᱛᱚ ᱨᱮᱫᱚ ᱵᱟᱝ ᱦᱟᱸᱜ, ᱤᱧ ᱮᱱᱟᱱ ᱠᱷᱚᱱᱤᱧ ᱧᱮᱞᱮᱫ ᱠᱚᱣᱟ᱾ ᱟᱫᱚ ᱩᱱᱠᱩ ᱵᱟᱠᱷᱨᱟ ᱪᱮᱫ ᱞᱮᱠᱟᱧ ᱢᱮᱱᱟ, ᱵᱟᱰᱟᱭ ᱵᱚᱱ ᱱᱚᱝᱠᱟᱱ ᱠᱟᱛᱷᱟ, ᱨᱟᱹᱥᱠᱟᱹ ᱠᱟᱛᱷᱟ, ᱰᱮᱜ ᱰᱮᱜ ᱠᱟᱛᱷᱟ, ᱡᱚᱛᱚ ᱦᱚᱲ ᱵᱚᱱ ᱨᱟᱹᱥᱠᱟᱹᱜᱼᱟ᱾ ᱪᱮᱫ ᱠᱚ ᱢᱮᱱ ᱠᱟᱫᱟ? ᱦᱟᱭ ᱨᱮ, ᱟᱨᱮ ᱯᱨᱳᱜᱨᱟᱢ ᱴᱟᱺᱰᱤ ᱨᱮ ᱦᱮᱡ ᱠᱟᱛᱮ ᱠᱩᱲᱤ ᱦᱤᱨᱳᱭᱤᱱᱮᱢ ᱞᱮᱠᱷᱟᱜ ᱠᱟᱱ᱾ ᱟᱨᱮ ᱯᱨᱳᱜᱨᱟᱢ ᱴᱟᱺᱰᱤ ᱨᱮ ᱦᱮᱡ ᱠᱟᱛᱮ ᱠᱩᱲᱤ ᱦᱤᱨᱳᱭᱤᱱᱮᱢ ᱞᱮᱠᱷᱟᱜ ᱠᱟᱱ, ᱚᱱᱟᱛᱮ 1 ᱜᱷᱚᱱᱴᱟ ᱯᱨᱳᱜᱨᱟᱢ ᱧᱮᱞ ᱠᱟᱛᱮ ᱚᱠᱟ ᱜᱟᱡᱟᱲ ᱥᱮᱫ ᱨᱮᱪᱚᱢ ᱟᱫᱚᱜ ᱠᱟᱱ᱾ ᱦᱮᱸ ᱥᱮ ᱵᱟᱝ ᱭᱟ? ᱟᱨ ᱢᱟ ᱤᱧ ᱮᱲᱮ ᱠᱟᱛᱷᱟ ᱡᱩᱫᱤᱧ ᱞᱟᱹᱭ ᱠᱮᱫᱟ, ᱢᱟ ᱛᱚᱠᱷᱚᱱ ᱯᱮ ᱢᱤᱛᱟᱹᱧᱟ᱾ ᱫᱤᱞᱫᱟᱨ ᱠᱚᱲᱟ ᱠᱟᱹᱱᱟᱹᱧ, ᱠᱮᱴᱮᱡ ᱠᱚᱲᱟ ᱠᱟᱹᱱᱟᱹᱧ, ᱟᱯᱮ ᱦᱚᱸ ᱠᱮᱴᱮᱡ ᱜᱮᱭᱟ ᱯᱮ, ᱤᱧ ᱦᱚᱸ ᱠᱮᱴᱮᱡ᱾ ᱟᱵᱚ ᱵᱟᱵᱩᱱ ᱚᱴᱟᱝᱟ ᱯᱮᱴᱮᱡ ᱟᱨ ᱵᱤᱨᱵᱷᱩᱢ ᱨᱮᱱ ᱮᱠ ᱱᱟᱢᱵᱟᱨ ᱠᱮᱴᱮᱡ, ᱡᱚᱛᱚ ᱠᱚᱲᱟ᱾ ᱟᱵᱚ ᱫᱚ ᱢᱚᱱ ᱦᱚᱸ ᱠᱮᱴᱮᱡ ᱜᱮᱛᱟ ᱵᱚᱱᱟ, ᱡᱚᱛᱚ ᱠᱮᱴᱮᱡ ᱜᱮᱛᱟ ᱵᱚᱱᱟ ᱭᱟ᱾ ᱩᱱᱟᱹᱜ ᱠᱮᱴᱮᱡ ᱠᱚᱲᱟ ᱠᱟᱱᱟ ᱵᱚᱱ, ᱦᱮᱸ ᱥᱮ ᱵᱟᱝ? ᱟᱫᱚ ᱪᱮᱫ ᱠᱚ ᱢᱮᱱ ᱠᱟᱫᱟ? ᱟᱹᱰᱤ ᱢᱚᱡᱽ ᱱᱚᱝᱠᱟᱱ ᱠᱟᱛᱷᱟ, ᱨᱟᱹᱥᱠᱟᱹ ᱠᱟᱛᱷᱟ᱾ ᱟᱨᱮ ᱟᱯᱮ ᱫᱤᱥᱚᱢ ᱡᱟᱹᱱᱩᱢ ᱵᱮᱸᱜᱟᱲ, ᱟᱞᱮ ᱫᱤᱥᱚᱢ ᱫᱷᱤᱨᱤ᱾ ᱟᱨᱮ ᱟᱯᱮ ᱫᱤᱥᱚᱢ ᱡᱟᱹᱱᱩᱢ ᱵᱮᱸᱜᱟᱲ, ᱟᱞᱮ ᱫᱤᱥᱚᱢ ᱫᱷᱤᱨᱤ᱾ ᱟᱨ ᱱᱚᱣᱟ ᱯᱨᱳᱜᱨᱟᱢ ᱴᱟᱺᱰᱤ ᱨᱮ ᱡᱟᱦᱟᱸ ᱛᱤᱱᱟᱹᱜ ᱠᱩᱲᱤ ᱠᱚᱲᱟ ᱵᱚᱱ ᱧᱟᱯᱟᱢ ᱟᱠᱟᱱ, ᱞᱟᱴᱟᱜ ᱯᱟᱴᱟᱜ ᱥᱟᱱᱟᱢ ᱜᱮᱛᱚ ᱯᱷᱨᱤ᱾ ᱦᱮᱸ ᱥᱮ ᱵᱟᱝ ᱭᱟ? ᱟᱵᱚ ᱠᱚᱲᱟ ᱠᱚ ᱟᱯᱮ ᱦᱚᱸ ᱡᱟᱦᱟᱱᱟᱜ ᱢᱮᱱ ᱯᱮᱭᱟ? ᱦᱮᱸ, ᱦᱮᱸ, ᱮᱠᱫᱚᱢ, ᱮᱠᱫᱚᱢ᱾ ᱟᱫᱚ ᱪᱮᱫ ᱠᱚ ᱢᱮᱱ ᱠᱮᱫᱟ? ᱥᱩᱢᱩᱝ ᱚᱱᱠᱟ ᱠᱟᱛᱷᱟ ᱫᱚ ᱵᱟᱝ ᱭᱟ, ᱱᱚᱝᱠᱟᱱ ᱠᱟᱛᱷᱟ ᱠᱚ ᱢᱮᱱ ᱠᱮᱫᱟ᱾ ᱦᱟᱭ ᱨᱮ, ᱛᱤᱱᱟᱹᱜ ᱜᱟᱱ ᱪᱚᱨᱚᱠ ᱪᱤᱠᱟᱹᱲ ᱠᱩᱲᱤ ᱠᱚ ᱛᱟᱦᱮᱱᱟ ᱥᱮ, ᱪᱚᱨᱚᱠ ᱪᱤᱠᱟᱹᱲ ᱠᱩᱲᱤ ᱫᱚ ᱛᱷᱚᱲᱟ ᱜᱩᱱᱟᱹᱱ ᱛᱟᱦᱮᱱ ᱛᱟᱠᱚ ᱜᱮᱭᱟ᱾ ᱜᱩᱱᱟᱹᱱ ᱛᱟᱦᱮᱱ ᱛᱟᱠᱚᱣᱟ᱾ ᱟᱫᱚ ᱩᱱᱠᱩ ᱠᱩᱲᱤᱧ ᱢᱮᱛᱟ ᱠᱚᱣᱟ, ᱨᱩᱯ ᱛᱟᱦᱮᱱ ᱵᱷᱳᱨ ᱜᱮ ᱠᱩᱲᱤ, ᱦᱮᱸ ᱥᱮ ᱵᱟᱝ ᱭᱟ? ᱱᱩᱱᱟᱹᱜ ᱮᱢ ᱜᱚᱨᱚᱵ ᱠᱟᱱ᱾ ᱟᱨᱮ ᱨᱩᱯ ᱛᱟᱦᱮᱱ ᱵᱷᱳᱨ ᱜᱮ ᱠᱩᱲᱤ ᱱᱩᱱᱟᱹᱜ ᱮᱢ ᱜᱚᱨᱚᱵ ᱠᱟᱱ, ᱟᱨ ᱚᱱᱟ ᱨᱩᱯ ᱡᱚᱠᱷᱚᱱ ᱜᱚᱥᱚ ᱪᱟᱵᱟ ᱞᱮᱱ ᱠᱷᱟᱡ ᱢᱟᱥᱮ ᱪᱮᱫ ᱮᱢ ᱪᱤᱠᱟᱭ ᱟᱢ? ᱩᱱ ᱥᱚᱢᱚᱭ ᱫᱚ ᱦᱟᱲᱟᱢ ᱥᱮᱛᱟ ᱦᱚᱸ ᱵᱟᱝ ᱠᱚ ᱠᱚᱭᱚᱜ ᱟᱢ, ᱦᱮᱸ ᱥᱮ ᱵᱟᱝ ᱭᱟ? ᱟᱫᱚ ᱱᱮᱛᱟᱨ ᱨᱮᱱ ᱠᱩᱲᱤᱧ ᱧᱮᱞᱮᱫ ᱠᱚᱣᱟ, ᱦᱟᱭ ᱨᱮ, ᱟᱵᱚ ᱠᱚᱲᱟ ᱢᱟ ᱡᱮᱢᱚᱱ ᱛᱮᱢᱚᱱ ᱭᱟ, ᱴᱟᱠᱟ ᱯᱚᱭᱥᱟ ᱵᱟᱝ ᱛᱟᱦᱮᱱ ᱠᱷᱟᱡ ᱪᱤᱞᱤ ᱦᱚᱸ ᱵᱟᱠᱚ ᱧᱮᱞ ᱵᱚᱱ᱾ ᱚᱲᱟᱜ ᱠᱷᱚᱡ ᱦᱚᱸ ᱯᱟᱥᱮᱡ ᱠᱚ ᱞᱟᱜᱟ ᱩᱰᱩᱠ ᱵᱚᱱᱟ, ᱦᱮᱸ, ᱪᱟᱞᱟᱜ ᱢᱮ ᱠᱟᱹᱢᱤ, ᱠᱟᱹᱢᱤ ᱠᱟᱛᱮ ᱠᱷᱟᱹᱴᱩᱣᱟᱹᱭ ᱢᱮ, ᱠᱷᱟᱹᱴᱩᱣᱟᱹ ᱠᱟᱛᱮ ᱡᱚᱢ ᱢᱮ ᱟᱢᱛᱮ᱾ ᱢᱮᱱᱠᱷᱟᱱ ᱠᱩᱲᱤ ᱜᱤᱫᱽᱨᱟᱹ ᱫᱚ ᱱᱤᱨᱫᱤᱥᱴᱚ ᱵᱚᱭᱚᱥ ᱦᱩᱭ ᱞᱮᱱᱠᱷᱟᱱ ᱫᱚᱠᱚ ᱵᱟᱯᱞᱟ ᱠᱚᱣᱟ ᱥᱮ ᱟᱠᱚ ᱛᱮᱠᱚ ᱵᱟᱯᱞᱟᱜ ᱠᱟᱱᱟ᱾ ᱱᱮᱛᱟᱨ ᱫᱚ ᱵᱟᱨᱭᱟ ᱯᱮᱭᱟ ᱦᱚᱸᱠᱚ ᱵᱟᱯᱞᱟᱜ ᱠᱟᱱᱟ᱾ ᱟᱫᱚ ᱢᱩᱪᱟᱹᱫ ᱨᱮᱫᱚ ᱪᱮᱫ ᱟᱵᱚ, ᱚᱱᱟᱛᱮ ᱠᱩᱲᱤ ᱜᱤᱫᱽᱨᱟᱹ ᱵᱟᱠᱷᱨᱟᱧ ᱢᱮᱛᱟ, ᱡᱚᱛᱚ ᱠᱩᱲᱤ ᱫᱚ ᱵᱟᱹᱧ ᱢᱮᱱᱫᱟ, ᱢᱤᱫ ᱵᱟᱨᱭᱟ᱾ ᱟᱨᱮ ᱟᱯᱮ ᱠᱩᱲᱤᱧ ᱢᱮᱛᱟ ᱯᱮ ᱠᱟᱱᱟ, ᱡᱟᱦᱟᱸ ᱛᱤᱱᱟᱹᱜ ᱜᱮ ᱠᱚᱲᱟ ᱨᱚᱲ ᱠᱚᱯᱮ ᱢᱤᱫᱴᱮᱡ ᱵᱟᱨᱭᱟ ᱯᱮᱭᱟ᱾ ᱟᱨᱮ ᱟᱯᱮ ᱠᱩᱲᱤᱧ ᱢᱮᱛᱟ ᱯᱮ ᱠᱟᱱᱟ, ᱡᱟᱦᱟᱸ ᱛᱤᱱᱟᱹᱜ ᱜᱮ ᱠᱚᱲᱟ ᱨᱚᱲ ᱠᱚᱯᱮ ᱢᱤᱫᱴᱮᱡ ᱵᱟᱨᱭᱟ ᱯᱮᱭᱟ, ᱢᱩᱪᱟᱹᱫ ᱨᱮᱫᱚ ᱱᱩᱠᱩ ᱨᱚᱝᱜᱚ ᱠᱚᱲᱟ ᱜᱮᱠᱚ ᱫᱚᱦᱚ ᱯᱮᱭᱟ᱾ ᱦᱮᱸ ᱥᱮ ᱵᱟᱝ ᱭᱟ? ᱟᱵᱩ ᱱᱩᱱᱟᱹᱜ ᱨᱚᱝᱜᱚ ᱠᱚᱲᱟ ᱠᱟᱱᱟ ᱵᱚᱱ ᱭᱟ, ᱡᱟᱦᱟᱸ ᱛᱤᱱᱟᱹᱜ ᱜᱮᱵᱚᱱ ᱨᱚᱝᱜᱚ ᱜᱮ ᱨᱮᱦᱚᱸ, ᱫᱤᱞ ᱫᱚ ᱯᱩᱨᱟᱹ ᱮᱠᱫᱚᱢ ᱢᱚᱡᱽ ᱜᱮᱛᱟ ᱵᱚᱱᱟ᱾ ᱦᱮᱸ ᱥᱮ ᱵᱟᱝ? ᱟᱵᱚᱣᱟᱜ ᱢᱚᱱᱮ ᱱᱩᱱᱟᱹᱜ ᱠᱮᱴᱮᱡ, ᱟᱨᱦᱚᱸ ᱪᱮᱫ ᱠᱚᱪᱚ ᱵᱚᱞᱮ, ᱩᱱᱟᱹᱜ ᱠᱮᱴᱮᱡ᱾ ᱟᱫᱚ ᱪᱮᱫ ᱠᱚ ᱢᱮᱱ ᱠᱮᱫᱟ, ᱨᱟᱹᱥᱠᱟᱹ ᱠᱟᱛᱷᱟ, ᱱᱚᱝᱠᱟᱱ ᱠᱟᱛᱷᱟ, ᱯᱨᱳᱜᱨᱟᱢ ᱴᱟᱺᱰᱤ ᱠᱟᱛᱷᱟ ᱜᱮ ᱱᱤᱛᱚᱜ ᱜᱮ ᱤᱧ ᱫᱚᱧ ᱢᱮᱱ ᱛᱟᱵᱚᱱᱟ᱾ ᱪᱮᱫ ᱠᱟᱛᱷᱟ ᱵᱚᱞᱮ, ᱱᱚᱝᱠᱟᱱ ᱠᱟᱛᱷᱟ ᱵᱟᱰᱟᱭ ᱵᱚᱱ ᱭᱟ᱾ ᱯᱨᱳᱜᱨᱟᱢ ᱴᱟᱺᱰᱤ ᱨᱮ ᱠᱩᱲᱤ ᱠᱚ ᱦᱮᱡ ᱞᱮᱱᱠᱷᱟᱱ ᱫᱟᱯᱟᱝ ᱫᱩᱯᱩᱝ ᱠᱚ ᱫᱟᱬᱟ ᱵᱟᱲᱟᱭᱟ, ᱥᱚᱨᱴ ᱥᱚᱨᱴ ᱰᱨᱮᱥ᱾ ᱨᱟᱡᱤᱵ ᱫᱟᱭ ᱥᱮᱨᱮᱧ ᱠᱟᱜ ᱞᱮᱠᱟ, ᱵᱩᱠᱟᱹ ᱧᱮᱞᱚᱜ ᱞᱮᱠᱟ ᱰᱨᱮᱥ ᱪᱟᱜ ᱮᱢ ᱦᱚᱨᱚᱜᱟ᱾ ᱟᱫᱚ ᱠᱟᱛᱷᱟᱭ ᱩᱱᱠᱩ ᱠᱩᱲᱤᱧ ᱢᱮᱛᱟ ᱠᱚᱣᱟ, ᱦᱟᱭ ᱨᱮ, ᱱᱚᱝᱠᱟᱱ ᱠᱟᱛᱷᱟ, ᱨᱟᱹᱥᱠᱟᱹ ᱠᱟᱛᱷᱟ, ᱰᱮᱡ ᱰᱮᱡ ᱠᱟᱛᱷᱟ᱾ ᱟᱨᱮ ᱯᱨᱳᱜᱨᱟᱢ ᱴᱟᱺᱰᱤ ᱨᱮ ᱦᱮᱡ ᱠᱟᱛᱮ ᱟᱢ ᱠᱩᱲᱤᱢ ᱧᱮᱞᱚᱜ ᱠᱟᱱᱟ ᱡᱩᱦᱤ ᱪᱟᱣᱞᱟ ᱞᱮᱠᱟ᱾ ᱟᱨᱮ ᱯᱨᱳᱜᱨᱟᱢ ᱴᱟᱺᱰᱤ ᱨᱮ ᱦᱮᱡ ᱠᱟᱛᱮ ᱟᱢ ᱠᱩᱲᱤᱢ ᱧᱮᱞᱚᱜ ᱠᱟᱱᱟ ᱡᱩᱦᱤ ᱪᱟᱣᱞᱟ ᱞᱮᱠᱟ, ᱟᱨ ᱜᱟᱯᱟ ᱥᱮᱛᱟᱜ ᱡᱚᱠᱷᱚᱱ ᱱᱩᱠᱩ ᱠᱚᱲᱟ ᱪᱟᱞᱟᱣ ᱠᱟᱛᱮ ᱠᱚ ᱧᱮᱞ ᱢᱮᱭᱟ, ᱟᱢᱮᱢ ᱧᱮᱞᱚᱜᱼᱟ ᱠᱟᱴ ᱠᱚᱭᱞᱟ ᱞᱮᱠᱟ᱾ ᱟᱨ ᱪᱮᱫᱟᱜ ᱵᱟᱠᱚ ᱧᱮᱞᱚᱜ ᱭᱟ? ᱱᱤᱛᱚᱜ ᱫᱚ ᱭᱟ ᱚᱱᱮ ᱨᱮᱥᱚᱱ ᱫᱚᱠᱟᱱ ᱨᱮᱭᱟᱜ ᱠᱚ ᱚᱡᱚᱜ ᱟᱹᱜᱩ ᱟᱠᱟᱫ ᱫᱚ ᱢᱚᱭᱫᱟ᱾ ᱟᱫᱚ ᱦᱟᱸᱜ ᱜᱟᱯᱟ ᱥᱮᱛᱟᱜ ᱫᱚ ᱦᱟᱸᱜ ᱛᱟᱦᱮᱱᱟ ᱚᱱᱟ ᱫᱚ᱾ ᱱᱤᱛᱚᱜ ᱡᱟᱦᱟᱸᱭ ᱠᱩᱲᱤ ᱞᱟᱭᱤᱴ ᱢᱟᱨᱥᱟᱞ ᱨᱮᱢ ᱧᱮᱞᱮᱭᱟ, ᱦᱟᱭ ᱨᱮ, ᱱᱩᱱᱟᱹᱜ ᱢᱚᱡᱽ ᱯᱷᱤᱴᱤᱝ ᱯᱷᱟᱴᱟᱝ ᱮ ᱫᱟᱬᱟ ᱵᱟᱲᱟᱭ ᱠᱟᱱᱟ, ᱜᱟᱯᱟ ᱦᱟᱸᱜ ᱮᱢ ᱧᱮᱞᱮᱭᱟ, ᱦᱟᱭ ᱨᱮ, ᱚᱠᱚᱭ ᱨᱚᱝᱜᱚ ᱠᱩᱲᱤ ᱴᱷᱮᱱ ᱦᱮᱡ ᱮᱱᱟᱭᱟ᱾ ᱦᱮᱸ ᱥᱮ ᱵᱟᱝ? ᱟᱫᱚ ᱚᱱᱟᱛᱮᱧ ᱢᱮᱛᱟᱢᱟ, ᱱᱚᱝᱠᱟ ᱠᱟᱛᱷᱟ, ᱨᱟᱹᱥᱠᱟᱹ ᱠᱟᱛᱷᱟ ᱠᱩᱲᱤᱧ ᱢᱮᱛᱟ ᱠᱚᱣᱟ᱾ ᱟᱨᱮ ᱠᱩᱲᱤᱢ ᱧᱮᱞᱚᱜ ᱠᱟᱱᱟ ᱟᱢ ᱥᱮᱸᱜᱮᱞ ᱟᱝᱜᱽᱨᱟ ᱞᱮᱠᱟ᱾ ᱟᱨᱮ ᱠᱩᱲᱤᱢ ᱧᱮᱞᱚᱜ ᱠᱟᱱᱟ ᱟᱢ ᱥᱮᱸᱜᱮᱞ ᱟᱝᱜᱽᱨᱟ ᱞᱮᱠᱟ, ᱟᱨ ᱪᱟᱞ ᱪᱚᱞᱚᱱ ᱵᱮᱵᱚᱦᱟᱨ ᱛᱟᱢ ᱫᱚ ᱵᱤᱴᱤ ᱜᱟᱹᱭ ᱰᱟᱝᱨᱟ ᱞᱮᱠᱟ᱾ ᱦᱮᱸ ᱥᱮ ᱵᱟᱝ ᱭᱟ? ᱠᱤᱱᱛᱩ ᱢᱚᱡᱽ ᱠᱩᱲᱤ ᱜᱮ ᱱᱚᱝᱠᱟᱱᱟᱜ ᱜᱩᱱᱟᱹᱱ ᱛᱟᱠᱚ ᱫᱚ᱾ ᱡᱟᱦᱟᱸᱭ ᱴᱟᱜ ᱠᱩᱲᱤᱭᱟᱜ ᱱᱟᱥᱮᱭᱟᱜ ᱢᱚᱡᱽ ᱮ ᱧᱮᱞᱚᱜ, ᱩᱱᱤ ᱠᱩᱲᱤ ᱫᱚ ᱟᱹᱰᱤ ᱢᱚᱡᱽ ᱠᱩᱲᱤ ᱠᱟᱱᱟᱭ᱾ ᱠᱤᱱᱛᱩ ᱟᱨ ᱡᱟᱦᱟᱸᱭ ᱠᱩᱲᱤ ᱮᱥᱮᱞ ᱥᱟᱯᱷᱟ, ᱦᱟᱭ ᱨᱮ, ᱱᱟᱥᱮᱭᱟᱜ ᱜᱩᱱᱟᱹᱱ, ᱵᱟᱯᱨᱮ, ᱤᱧ ᱠᱷᱚᱡ ᱟᱞᱮ ᱴᱚᱞᱟ ᱨᱮ ᱢᱚᱡᱽ ᱠᱩᱲᱤ ᱜᱮ ᱵᱟᱹᱱᱩᱜ ᱠᱚᱣᱟ, ᱱᱚᱝᱠᱟ ᱠᱩᱲᱤ ᱡᱟᱦᱟᱸᱭ ᱜᱩᱱᱟᱹᱱᱚᱜᱼᱟ, ᱵᱟᱰᱟᱭ ᱯᱮ ᱪᱮᱫ ᱠᱚ ᱢᱮᱱ ᱠᱮᱫᱟ? ᱨᱟᱹᱥᱠᱟᱹ ᱠᱟᱛᱷᱟ, ᱱᱚᱝᱠᱟᱱ ᱠᱟᱛᱷᱟ, ᱰᱮᱡ ᱰᱮᱡ ᱠᱟᱛᱷᱟ᱾ ᱟᱸᱡᱚᱢ ᱠᱟᱜ ᱨᱮᱦᱚᱸ ᱵᱚᱱ ᱟᱨ ᱢᱤᱫ ᱫᱷᱟᱣ ᱵᱚᱱ ᱟᱸᱡᱚᱢᱟ᱾ ᱟᱨᱮ ᱟᱞᱚᱢ ᱩᱪᱷᱟᱹᱱᱚᱜᱼᱟ ᱵᱤᱴᱤ ᱢᱟᱞᱦᱟᱱ ᱱᱟᱹᱲᱤ ᱞᱮᱠᱟ᱾ ᱟᱨᱮ ᱟᱞᱚᱢ ᱩᱪᱷᱟᱹᱱᱚᱜᱼᱟ ᱵᱤᱴᱤ ᱢᱟᱞᱦᱟᱱ ᱱᱟᱹᱲᱤ ᱞᱮᱠᱟ, ᱟᱨᱮ ᱛᱷᱟᱢ ᱜᱤᱰᱤᱜ ᱢᱮ ᱵᱤᱴᱤ ᱛᱟᱹᱞᱤ ᱨᱮᱦᱮᱫ ᱞᱮᱠᱟ᱾ ᱟᱨᱮ ᱟᱞᱚᱢ ᱩᱪᱷᱟᱹᱱᱚᱜᱼᱟ ᱵᱤᱴᱤ ᱢᱟᱞᱦᱟᱱ ᱱᱟᱹᱲᱤ ᱞᱮᱠᱟ, ᱟᱨᱮ ᱛᱷᱟᱢ ᱜᱤᱰᱤᱜ ᱢᱮ ᱵᱤᱴᱤ ᱛᱟᱹᱞᱤ ᱨᱮᱦᱮᱫ ᱞᱮᱠᱟ, ᱟᱨ ᱟᱞᱚᱢ ᱯᱟᱴᱮᱛᱚᱜᱼᱟ ᱵᱤᱴᱤ ᱩᱞᱰᱷᱟᱹ ᱱᱟᱹᱲᱤ ᱞᱮᱠᱟ, ᱟᱨ ᱵᱟᱠᱷᱟᱡ ᱢᱩᱪᱟᱹᱫ ᱨᱮ ᱡᱟᱶᱟᱭᱮᱢ ᱵᱟᱪᱷᱟᱣ ᱡᱚᱝᱟ ᱵᱟᱡᱟᱨ ᱨᱮᱱ ᱛᱤᱡᱩ ᱵᱮᱸᱜᱟᱲ ᱞᱮᱠᱟ, ᱛᱤᱡᱩ ᱵᱮᱸᱜᱟᱲ ᱞᱮᱠᱟ᱾ ᱦᱮᱸ ᱥᱮ ᱵᱟᱝ ᱭᱟ? ᱡᱟᱦᱟᱸᱭ ᱠᱩᱲᱤ ᱠᱚ ᱜᱩᱱᱟᱹᱱᱚᱜ ᱠᱟᱱ, ᱩᱱᱠᱩ ᱠᱩᱲᱤ ᱵᱟᱠᱷᱨᱟ᱾ ᱟᱫᱚ ᱚᱱᱟᱛᱮᱧ ᱢᱮᱛᱟ ᱯᱮᱭᱟ, ᱨᱟᱹᱥᱠᱟᱹ ᱠᱟᱛᱷᱟ, ᱱᱚᱝᱠᱟᱱ ᱠᱟᱛᱷᱟ, ᱰᱮᱜ ᱰᱮᱜ ᱠᱟᱛᱷᱟ ᱪᱮᱫ ᱠᱚ ᱢᱮᱱ ᱠᱟᱫᱟ ᱵᱟᱰᱟᱭ ᱵᱚᱱ ᱭᱟ? ᱟᱹᱰᱤ ᱡᱳᱨᱤᱧ ᱵᱚᱛᱚᱨ ᱱᱟᱭᱟ᱾ ᱵᱚᱛᱚᱨ ᱨᱮᱭᱟᱜ ᱠᱟᱛᱷᱟ ᱠᱟᱱ ᱜᱮᱭᱟ᱾ ᱟᱫᱚ ᱪᱮᱫ ᱠᱚ ᱢᱮᱱ ᱠᱟᱫᱟ? ᱩᱱᱠᱩ ᱠᱩᱲᱤ ᱜᱮ ᱢᱟᱨᱟᱝ ᱜᱚ ᱛᱟᱠᱚ ᱞᱟᱦᱟᱨᱮᱧ ᱢᱮᱛᱟ ᱯᱮ ᱠᱟᱱᱟ, ᱤᱠᱟᱹᱧ ᱠᱷᱚᱡᱚᱜ ᱠᱟᱱᱟ, ᱤᱧ ᱫᱚ ᱟᱯᱮ ᱠᱚᱨᱮᱱ ᱠᱩᱲᱤ ᱜᱤᱫᱽᱨᱟᱹ ᱫᱚ ᱵᱟᱹᱧ ᱢᱮᱛᱟ ᱠᱚ ᱠᱟᱱᱟ, ᱡᱚᱛᱚ ᱦᱚᱲ ᱫᱚ ᱵᱟᱝ, ᱠᱤᱪᱷᱩ ᱜᱟᱱᱤᱧ ᱢᱮᱛᱟ ᱠᱚ ᱠᱟᱱᱟ᱾ ᱟᱵᱚ ᱥᱚᱢᱟᱡᱽ ᱨᱮ ᱚᱱᱠᱟ ᱢᱮᱱᱟᱜ ᱠᱟᱜ ᱠᱚᱣᱟ, ᱩᱱᱠᱩ ᱠᱩᱲᱤᱧ ᱢᱮᱛᱟ ᱠᱚ ᱠᱟᱱᱟ᱾ ᱪᱮᱫ ᱵᱚᱞᱮ ᱨᱟᱹᱥᱠᱟᱹ ᱠᱟᱛᱷᱟ, ᱰᱮᱜ ᱰᱮᱜ ᱠᱟᱛᱷᱟ, ᱱᱚᱝᱠᱟᱱ ᱠᱟᱛᱷᱟ ᱠᱚ ᱢᱮᱱ ᱠᱟᱫᱟ᱾ ᱟᱸᱡᱚᱢ ᱠᱟᱜ ᱜᱮᱭᱟ ᱵᱚᱱ, ᱟᱨ ᱢᱤᱫ ᱫᱷᱟᱣ ᱵᱚᱱ ᱟᱸᱡᱚᱢᱟ ᱜᱚᱜᱚ ᱛᱟᱠᱚ ᱵᱟᱠᱷᱨᱟ᱾ ᱱᱤᱛᱚᱜ ᱫᱚ ᱟᱹᱰᱤ ᱢᱚᱡᱽ, ᱡᱚᱛᱚ ᱦᱚᱲ ᱵᱚᱱ ᱟᱸᱡᱚᱢᱟ, ᱢᱚᱱ ᱛᱮᱵᱚᱱ ᱟᱸᱡᱚᱢᱟ᱾ ᱱᱚᱣᱟ ᱫᱚ ᱟᱯᱮ ᱵᱟᱠᱷᱨᱟ, ᱡᱟᱦᱟᱸᱭ ᱠᱚ ᱵᱚᱞᱮ ᱠᱩᱲᱤ ᱜᱤᱫᱽᱨᱟᱹ 8, 9 ᱠᱚ ᱨᱟᱠᱟᱵᱚᱜ ᱠᱟᱱ ᱠᱷᱟᱡ ᱜᱮ ᱢᱳᱵᱟᱭᱤᱞ ᱵᱚᱱ ᱠᱤᱨᱤᱧ ᱠᱚ ᱠᱟᱱ, ᱩᱱᱠᱩ ᱜᱚᱜᱚ ᱛᱟᱠᱚ ᱞᱟᱹᱜᱤᱫ ᱱᱚᱣᱟ ᱥᱟᱭᱨᱤ ᱫᱚ᱾ ᱵᱟᱰᱟᱭ ᱵᱚᱱ ᱭᱟ, ᱱᱚᱝᱠᱟᱱ ᱠᱟᱛᱷᱟ ᱠᱚ ᱢᱮᱱ ᱠᱟᱫᱟ᱾ ᱪᱮᱫ ᱠᱟᱛᱷᱟ? ᱨᱟᱹᱥᱠᱟᱹ ᱠᱟᱛᱷᱟ, ᱱᱚᱝᱠᱟᱱ ᱠᱟᱛᱷᱟ᱾ ᱟᱨᱮ, ᱡᱟᱦᱟᱸᱭ ᱠᱩᱲᱤ ᱯᱟᱥ ᱠᱮᱫᱟ 5, 6, 7, ᱟᱨᱮ, ᱡᱟᱦᱟᱸᱭ ᱠᱩᱲᱤ ᱯᱟᱥ ᱠᱮᱫᱟ 5, 6, 7, ᱩᱱᱤ ᱠᱩᱲᱤ ᱫᱚᱭ ᱞᱟᱜᱟᱣ ᱮᱱᱟ ᱠᱚᱲᱟᱣᱟᱜ ᱠᱟᱛᱷᱟ ᱨᱮ ᱨᱮᱵᱮᱱ᱾ ᱦᱮᱸ ᱥᱮ ᱵᱟᱝ ᱭᱟ? ᱠᱷᱟᱹᱞᱤ ᱯᱮ ᱦᱮᱸ ᱤᱫᱤᱭᱟ᱾ ᱟᱨ ᱡᱟᱦᱟᱸᱭ ᱠᱩᱲᱤ ᱯᱟᱥ ᱠᱮᱫᱟ 7, 8, 9, ᱟᱨᱮ, ᱡᱟᱦᱟᱸᱭ ᱠᱩᱲᱤ ᱯᱟᱥ ᱠᱮᱫᱟ 7, 8, 9, ᱩᱱᱤ ᱠᱩᱲᱤ ᱫᱚᱭ ᱥᱩᱨᱩ ᱠᱮᱫᱟ ᱠᱚᱲᱟ ᱥᱟᱶᱛᱮ ᱞᱟᱭᱤᱱ᱾ 9 ᱨᱮ ᱡᱩᱫᱤ ᱡᱟᱦᱟᱸᱭ ᱠᱩᱲᱤ ᱨᱟᱠᱟᱵ ᱱᱟ ᱥᱮ ᱠᱚᱲᱟᱭ ᱨᱟᱠᱟᱵ ᱱᱟ, ᱦᱟᱱᱮ ᱩᱱᱤ ᱫᱚᱭ ᱦᱟᱨᱟᱭᱱᱟ, ᱠᱮᱴᱮᱡ ᱱᱟᱭ, ᱠᱚᱲᱟᱭ ᱱᱟᱭ, ᱠᱩᱲᱤᱭ ᱱᱟᱭ᱾ ᱟᱫᱚ ᱱᱤᱛᱚᱜ ᱚᱱᱟ ᱠᱟᱛᱷᱟᱧ ᱢᱮᱱᱟ, ᱡᱟᱦᱟᱸ ᱟᱸᱡᱚᱢ ᱛᱮ ᱟᱭᱢᱟ ᱦᱚᱲ ᱯᱟᱥᱮᱡ ᱢᱚᱡᱽ ᱵᱟᱵᱚᱱ ᱟᱹᱭᱠᱟᱹᱣ᱾ ᱪᱮᱫ ᱠᱚ ᱢᱮᱱ ᱠᱟᱫᱟ? ᱱᱚᱝᱠᱟᱱ ᱠᱟᱛᱷᱟ, ᱨᱟᱹᱥᱠᱟᱹ ᱠᱟᱛᱷᱟ᱾ ᱟᱨᱮ, ᱟᱭᱮ ᱵᱤᱮ ᱯᱟᱥ ᱠᱟᱛᱮ ᱵᱤᱴᱤ ᱥᱚᱢᱟᱡᱽ ᱟᱞᱚᱢ ᱠᱟᱲᱜᱩᱭ᱾ ᱟᱨᱮ, ᱟᱭᱮ ᱵᱤᱮ ᱯᱟᱥ ᱠᱟᱛᱮ ᱵᱤᱴᱤ ᱥᱚᱢᱟᱡᱽ ᱟᱞᱚᱢ ᱠᱟᱲᱜᱩᱭ, ᱟᱨ ᱵᱟᱠᱷᱟᱡ ᱟᱢ ᱫᱚ ᱥᱚᱢᱟᱡᱽ ᱨᱮ ᱥᱮ ᱜᱚᱜᱚ ᱵᱟᱵᱟ ᱛᱟᱞᱟᱨᱮ ᱰᱟᱺᱜᱩᱣᱟᱹ ᱛᱮᱜᱮᱢ ᱟᱬᱜᱩᱭ, ᱰᱟᱺᱜᱩᱣᱟᱹ ᱛᱮᱜᱮᱢ ᱟᱬᱜᱩᱭ᱾ ᱱᱮᱛᱟᱨ ᱵᱮᱜᱚᱨ ᱵᱟᱯᱞᱟ ᱛᱮᱜᱮ, ᱵᱮᱜᱚᱨ ᱵᱷᱚᱡᱽ ᱡᱚᱢ ᱛᱮᱜᱮ ᱜᱤᱫᱽᱨᱟᱹ ᱠᱚᱵᱚᱱ ᱧᱮᱞᱮᱫ ᱠᱚᱣᱟ, ᱦᱮᱸ ᱥᱮ ᱵᱟᱝ ᱭᱟ? ᱮᱸᱜᱟᱛ ᱟᱯᱟᱛ ᱠᱚ ᱵᱮᱱᱟᱜ ᱠᱟᱱᱟ, ᱥᱟᱹᱨᱤ ᱥᱮ ᱵᱟᱝ ᱭᱟ? ᱟᱨ ᱟᱵᱚ ᱮᱠᱷᱚᱱᱳ ᱠᱩᱲᱤ ᱵᱟᱝ ᱡᱩᱴᱟᱹᱣ ᱟᱠᱟᱫ ᱵᱚᱱᱟ᱾ ᱛᱟᱦᱞᱮ ᱤᱧ ᱦᱚᱸ ᱥᱤᱝᱜᱮᱞ, ᱤᱧ ᱤᱝᱞᱤᱥ ᱫᱚ ᱵᱟᱹᱧ ᱵᱟᱲᱟᱭᱟ, ᱦᱚᱲ ᱛᱮ᱾ ᱤᱧ ᱦᱚᱸᱧ ᱮᱠᱞᱟ ᱜᱮᱭᱟ᱾ ᱯᱩᱨᱟᱹ ᱟᱞᱟᱝ ᱫᱚ ᱵᱚᱭᱦᱟ ᱠᱚᱲᱟ ᱠᱟᱱᱟ ᱞᱟᱝ᱾ ᱟᱢ ᱦᱚᱸᱢ ᱮᱠᱞᱟ ᱜᱮᱭᱟ, ᱤᱧ ᱦᱚᱸ, ᱟᱵᱩ ᱵᱚᱭᱦᱟ ᱠᱟᱱᱟ ᱵᱚ, ᱟᱵᱩ ᱵᱚᱭᱦᱟ᱾ তুমি আমি ভাই ভাই একসঙ্গে মদ খাই। ᱦᱮᱸ ᱥᱮ ᱵᱟᱝ ᱭᱟ? ᱟᱫᱚ ᱚᱱᱟᱛᱮ ᱵᱚᱞᱮᱧ ᱢᱮᱱᱟ, ᱟᱯᱮ ᱠᱚᱲᱟ ᱢᱤᱫᱴᱮᱡ ᱦᱤᱱᱫᱤ ᱛᱮ ᱢᱤᱫᱴᱮᱡ ᱠᱟᱛᱷᱟᱧ ᱢᱮᱛᱟ ᱯᱮᱭᱟ, ᱟᱹᱰᱤ ᱢᱚᱡᱽ, ᱦᱮᱸ? ᱪᱮᱫ ᱠᱚ ᱢᱮᱱ ᱠᱮᱫᱟ? अरे टमाटर चिपक के देखो, छिट्टा पुट्टा गिरता है कि नहीं। अरे टमाटर चिपक के देखो, छिट्टा पुट्टा गिरता है कि नहीं। और आज तुम जवान लड़का एक लड़की को पटाकर उस जंगल में सो के देखो, मजा मिलता है कि नहीं। ᱦᱮᱸ ᱥᱮ ᱵᱟᱝ ᱭᱟ? ᱟᱹᱰᱤ ᱢᱚᱡᱽ ᱠᱟᱛᱷᱟ ᱠᱟᱱᱟ ᱭᱟ᱾ ᱨᱟᱹᱥᱠᱟᱹᱜ ᱠᱟᱱᱟ ᱵᱚᱱ, ᱟᱭᱢᱟᱧ ᱨᱚᱲ ᱠᱮᱫᱟ ᱟᱨ ᱮᱢᱱᱤ ᱛᱮᱦᱚᱸ ᱜᱚᱞᱟ ᱵᱟᱹᱭᱥᱟᱹᱣ ᱠᱟᱱ ᱛᱤᱧᱟᱹ, ᱦᱚᱴᱚᱜ ᱠᱚ ᱡᱩᱫᱟᱹ ᱜᱤᱧ ᱟᱹᱭᱠᱟᱹᱣ ᱮᱫᱟ᱾ ᱥᱮᱨᱮᱧ ᱥᱮᱫ ᱵᱚᱱ ᱪᱟᱞᱟᱣ ᱞᱮᱱ ᱜᱮ᱾ ᱟᱨ ᱱᱟᱹᱭ ᱤᱥᱠᱮ ᱵᱟᱫ ᱱᱚᱣᱟ ᱥᱮᱨᱮᱧ ᱵᱟᱫ ᱟᱯᱮ ᱠᱚᱲᱟ ᱠᱚ ᱞᱟᱹᱜᱤᱫ ᱤᱧ ᱢᱮᱱᱫᱟ, ᱤᱧᱤᱧ ᱰᱟᱱᱥᱟ, ᱤᱧ ᱢᱮᱱ ᱠᱟᱫᱟ ᱤᱧ ᱰᱟᱱᱥ ᱜᱮᱭᱟ᱾ ᱟᱨ ᱱᱚᱝᱠᱟᱧ ᱰᱟᱱᱥᱟ᱾ ᱟᱨ ᱟᱫᱚ ᱥᱮᱨᱮᱧ ᱞᱟᱹᱭ ᱛᱟᱵᱚᱱ ᱦᱟᱸᱜ᱾ ᱟᱨ ᱢᱤᱫᱴᱮᱡ ᱮᱥᱠᱟᱨ ᱫᱚ ᱮᱱᱛᱮ ᱦᱩᱭᱩᱜ ᱜᱮᱭᱟ᱾ ᱟᱞᱟᱝ ᱞᱟᱝ ᱰᱟᱱᱥᱟ ᱛᱟᱦᱞᱮ᱾ ᱟᱪᱪᱷᱟ, ᱱᱩᱭ ᱞᱟᱹᱜᱤᱫ ᱢᱩᱪᱟᱹᱫ ᱢᱤᱫᱴᱮᱡ ᱥᱟᱭᱨᱤ, ᱴᱷᱤᱠ ᱜᱮᱭᱟ? ᱟᱢ ᱞᱟᱹᱜᱤᱫ, ᱟᱢ ᱮᱱᱟᱱ ᱠᱷᱚᱱ ᱢᱮᱱᱫᱟ, ᱟᱹᱰᱤ ᱢᱚᱡᱽ, ᱟᱹᱰᱤ ᱢᱚᱡᱽ ᱮᱢ ᱛᱷᱟᱭᱚᱭ ᱛᱟᱞᱟᱝᱟ᱾ ᱦᱮᱸ, ᱟᱢ ᱮᱥᱠᱟᱨ, ᱦᱮᱸ, ᱪᱮᱫ ᱠᱚᱢ ᱢᱮᱱ ᱠᱟᱫᱟ? ᱨᱟᱹᱥᱠᱟᱹ ᱠᱟᱛᱷᱟ, ᱰᱮᱡ ᱰᱮᱡ ᱠᱟᱛᱷᱟ, ᱱᱚᱝᱠᱟᱱ ᱠᱟᱛᱷᱟ᱾ ᱟᱨᱮ, ᱟᱢ ᱭᱟ ᱠᱚᱲᱟ, ᱫᱟᱠᱟ ᱦᱚᱸ ᱡᱚᱢ ᱢᱮ, ᱩᱛᱩ ᱦᱚᱸ ᱡᱚᱢ ᱢᱮ᱾ ᱟᱨᱮ, ᱟᱢ ᱭᱟ ᱠᱚᱲᱟ, ᱫᱟᱠᱟ ᱦᱚᱸ ᱡᱚᱢ ᱢᱮ, ᱩᱛᱩ ᱦᱚᱸ ᱡᱚᱢ ᱢᱮ᱾ ᱟᱨ ᱱᱚᱰᱮ ᱠᱩᱲᱤ ᱯᱚᱴᱟᱣ ᱠᱟᱛᱮ ᱦᱟᱱᱟ ᱜᱟᱡᱟᱲ ᱥᱮᱫ ᱨᱮ ᱜᱤᱛᱤᱡ ᱠᱚᱜ ᱢᱮ᱾ ᱟᱨ ᱩᱱᱤ ᱠᱩᱲᱤ ᱡᱩᱫᱤᱢ ᱵᱟᱯᱞᱟ ᱞᱟᱭ ᱠᱷᱟᱡ, ᱢᱤᱫ ᱫᱤᱱ ᱡᱩᱫᱤᱢ ᱵᱟᱯᱞᱟᱭᱟ, ᱤᱧᱮᱢ ᱱᱮᱣᱛᱟᱧᱟ᱾ ᱟᱫᱚ ᱤᱧᱮᱢ ᱱᱮᱣᱛᱟ ᱞᱤᱧ ᱠᱷᱟᱡ ᱟᱢᱟᱜ ᱚᱲᱟᱜ ᱤᱧ ᱪᱟᱞᱟᱜᱼᱟ, ᱟᱨ ᱪᱮᱫ ᱞᱮᱠᱟᱧ ᱢᱮᱛᱟᱢᱟᱧ ᱵᱟᱰᱟᱭᱟ? ᱱᱚᱜᱼᱚ ᱱᱚᱝᱠᱟᱧ ᱢᱮᱛᱟᱢᱟ, ᱟᱨᱮ ᱟᱢᱟᱜ ᱚᱲᱟᱜ ᱤᱧ ᱪᱟᱞᱟᱣᱱᱟ ᱠᱚᱲᱟ, ᱟᱢ ᱵᱟᱹᱦᱩᱭ ᱩᱛᱩ ᱟᱹᱫᱤᱧᱟ ᱟᱲᱟᱜ᱾ ᱟᱨᱮ ᱟᱢᱟᱜ ᱚᱲᱟᱜ ᱤᱧ ᱪᱟᱞᱟᱣᱱᱟ ᱠᱚᱲᱟ, ᱟᱢ ᱵᱟᱹᱦᱩᱭ ᱩᱛᱩ ᱟᱹᱫᱤᱧᱟ ᱟᱲᱟᱜ᱾ ᱟᱨ ᱜᱚᱴᱟ ᱧᱤᱫᱟᱹ ᱪᱮᱫ ᱠᱚᱪᱚ ᱵᱮᱱ ᱪᱤᱠᱟᱹ ᱠᱮᱫ, ᱥᱩᱫᱷᱩᱧ ᱟᱸᱡᱚᱢ ᱠᱮᱫᱟ ᱟᱵᱮᱱᱟᱜ ᱯᱟᱨᱠᱚᱢ ᱠᱩᱴᱷᱟᱹ ᱜᱮᱪᱚ ᱞᱟᱲᱟᱜ᱾ ᱦᱮᱸ ᱭᱟ, ᱚᱱᱠᱟ ᱦᱟᱸᱜ ᱤᱧ ᱢᱮᱛᱟᱢᱟ ᱢᱤᱫ ᱫᱤᱱ᱾ ᱦᱮᱸ ᱥᱮ ᱵᱟᱝ ᱭᱟ? ᱦᱮᱸ ᱨᱮ, ᱟᱵᱮᱱ ᱡᱩᱫᱤ ᱯᱩᱨᱟᱹ ᱵᱮᱱ ᱛᱟᱦᱮᱱᱟ ᱟᱨ ᱤᱧ ᱡᱩᱫᱤᱧ ᱪᱟᱞᱟᱜᱼᱟ, ᱟᱲᱟᱜ ᱛᱮᱵᱮᱱ ᱡᱚᱢ ᱦᱚᱪᱚᱧ ᱠᱷᱟᱡ ᱫᱚ ᱜᱚᱴᱟ ᱧᱤᱫᱟᱹ ᱵᱟᱹᱧ ᱟᱛᱮᱱ ᱵᱮᱱᱟ? ᱟᱪᱪᱷᱟ, ᱴᱷᱤᱠ ᱜᱮᱭᱟ, ᱤᱱᱠᱟ ᱜᱮᱧ ᱨᱚᱲᱟ, ᱜᱚᱜᱚ ᱛᱟᱠᱚ ᱵᱟᱠᱷᱟᱡ ᱠᱚ ᱟᱹᱲᱤᱥᱚᱜᱼᱟ᱾ ᱫᱮᱞᱟ, ᱢᱤᱭᱩᱡᱤᱥᱤᱭᱟᱱ ᱫᱟᱫᱟ᱾